ᱨᱤᱡᱟᱨᱵᱷ ᱵᱮᱝᱠ ᱨᱮ ᱪᱟᱹᱠᱨᱤᱧ ᱡᱚᱭᱮᱱ ᱞᱮᱫᱟ 1990 ᱥᱟᱞ 3rd April ᱤᱧ ᱡᱚᱭᱮᱱ ᱞᱮᱫᱟ᱾ ᱡᱚᱭᱮᱱ ᱠᱤᱫᱟᱹᱧ ᱚᱯᱷᱤᱥ ᱨᱮ, ᱩᱱ ᱥᱚᱢᱚᱭ ᱪᱮᱫ ᱞᱮᱠᱟ ᱧᱮᱞ ᱡᱚᱝ ᱤᱧ ᱛᱟᱦᱮᱸ ᱠᱟᱱᱟ ᱤᱧ, ᱟᱨ ᱠᱟᱹᱢᱤ ᱡᱚᱠᱷᱚᱱ ᱤᱧ ᱢᱩᱪᱟᱹᱫ ᱠᱮᱫᱟ, ᱩᱱ ᱥᱚᱢᱚᱭ ᱪᱮᱫ ᱚᱵᱚᱥᱛᱷᱟ ᱨᱤᱧ ᱥᱮᱴᱮᱨ ᱟᱠᱟᱱᱟ᱾ ᱮᱨᱟ ᱢᱮᱱᱟᱭ ᱛᱤᱧᱟ, ᱦᱚᱯᱚᱱᱤᱧ ᱢᱮᱱᱟᱭᱟ, ᱠᱤᱢᱤᱱᱤ ᱢᱮᱱᱟᱭᱟ, ᱜᱚᱲᱚᱢ ᱠᱩᱲᱤ ᱢᱮᱱᱟᱭᱟ᱾ ᱦᱮᱸ, ᱤᱧ ᱫᱚ ᱤᱧ ᱟᱭᱳ ᱤᱧ ᱵᱟᱵᱟ ᱟᱹᱰᱤ ᱦᱟᱨᱠᱮᱛ ᱠᱷᱚᱱ ᱱᱟᱵᱟᱞ ᱠᱤᱱ ᱦᱟᱨᱟ ᱟᱠᱟᱫ ᱞᱮᱭᱟ ᱛᱚ᱾ ᱤᱧ ᱵᱟᱵᱟ ᱛᱟᱹᱠᱤᱱᱟᱜ ᱦᱟᱨᱟ ᱨᱮ ᱱᱩᱱᱟᱹᱜ ᱜᱤᱫᱽᱨᱟᱹ, ᱟᱞᱮ ᱥᱟᱛᱴᱤ ᱜᱤᱫᱽᱨᱟᱹ, ᱥᱟᱛᱴᱤ ᱜᱤᱫᱽᱨᱟᱹ ᱜᱮ ᱚᱞᱚᱜ ᱠᱤᱱ ᱥᱮᱬᱟ ᱠᱟᱫᱟ᱾ ᱤᱧ ᱡᱚᱠᱷᱚᱱ ᱯᱚᱨᱮ ᱟᱹᱰᱤ 20 ᱵᱚᱪᱷᱚᱨ ᱵᱚᱭᱚᱥ ᱨᱮ ᱪᱟᱹᱠᱨᱤ ᱧᱟᱢ ᱠᱮᱫᱟ, ᱤᱧ ᱨᱮᱱ ᱱᱩᱠᱩ ᱵᱚᱭᱦᱟ ᱠᱤᱱᱛᱩ ᱤᱧ ᱴᱷᱮᱱ ᱟᱹᱜᱩ ᱠᱮᱫ ᱠᱚᱣᱟ᱾ ᱡᱚᱛᱚ ᱵᱚᱭᱦᱟ, ᱪᱮᱫᱟᱜ ᱚᱲᱟᱜ ᱢᱤᱫᱴᱟᱝ ᱪᱷᱳᱴᱳ ᱠᱷᱟᱴᱳ ᱦᱳᱥᱴᱮᱞ ᱛᱟᱦᱮᱸ ᱠᱟᱱᱟ, ᱤᱧ ᱪᱟᱹᱠᱨᱤ ᱧᱟᱢ ᱠᱟᱫᱟ, ᱟᱞᱮ ᱜᱮ ᱤᱥᱤᱱ, ᱟᱞᱮ ᱜᱮᱞᱮ ᱡᱚᱢ ᱠᱮᱭᱟ᱾ ᱛᱚ ᱱᱩᱠᱩ ᱫᱚ ᱱᱩᱭ ᱨᱤᱡᱟᱨᱵᱷ ᱵᱮᱝᱠ ᱨᱮ ᱪᱟᱹᱠᱨᱤ, ᱟᱨ ᱢᱤᱫᱴᱟᱝ ᱵᱚᱭᱦᱟ ᱨᱤᱡᱟᱨᱵᱷ ᱵᱮᱝᱠ ᱨᱮ ᱪᱟᱹᱠᱨᱤ, ᱩᱱᱤ ᱫᱚ ᱨᱚᱵᱤᱱᱫᱨᱚᱱᱟᱛᱷ ᱠᱤᱥᱠᱩ᱾ ᱞᱟᱹᱭᱟ ᱡᱮ ᱪᱮᱨᱤᱴᱤ ᱵᱤᱜᱤᱱᱥ ᱮᱴ ᱦᱳᱢ᱾ ᱟᱢ ᱯᱳᱭᱞᱳ ᱚᱲᱟᱜ ᱥᱩᱥᱟᱹᱨ ᱛᱟᱢ, ᱛᱟᱨᱯᱚᱨᱮ ᱫᱤᱥᱚᱢ ᱥᱩᱥᱟᱹᱨ᱾ ᱟᱞᱮ ᱚᱲᱟᱜ ᱨᱮᱱ ᱡᱟᱦᱟᱸᱭ ᱜᱤᱫᱽᱨᱟᱹ, ᱤᱧᱤᱡ ᱜᱤᱫᱽᱨᱟᱹ WBCS officer ᱠᱟᱱᱟᱭ᱾ ᱱᱚᱜᱼᱚᱭ ᱛᱮᱦᱮᱧ ᱠᱩᱞᱦᱤ ᱯᱟᱱᱰᱩᱣᱟ ᱛᱷᱟᱱᱟ ᱨᱮᱱᱟᱜ ᱜᱨᱟᱢ ᱯᱚᱧᱪᱟᱭᱮᱛ ᱟᱛᱳ ᱨᱮ ᱥᱮᱴᱮᱨ ᱦᱩᱭ ᱟᱠᱟᱱᱟ᱾ ᱱᱚᱰᱮ ᱟᱵᱚ ᱥᱟᱨᱱᱟ ᱫᱷᱚᱨᱚᱢ ᱵᱟᱹᱭᱥᱤ ᱛᱚᱨᱚᱯ ᱠᱷᱚᱱ ᱢᱤᱫ ᱫᱷᱟᱣ ᱵᱚᱱ ᱥᱟᱨᱦᱟᱣᱮᱭᱟ᱾ ᱠᱟᱨᱚᱱ ᱫᱚ ᱩᱱᱤ ᱟᱵᱚ ᱱᱚᱣᱟ ᱠᱳᱞᱠᱟᱛᱟ ᱨᱤᱡᱟᱨᱵᱷ ᱵᱮᱝᱠ ᱨᱮ ᱠᱟᱹᱢᱤ ᱠᱟᱱ ᱛᱟᱦᱮᱸᱫ ᱫᱤᱨᱜᱷᱚ ᱫᱤᱱ᱾ ᱩᱱᱤ ᱦᱟᱞᱮ ᱜᱮ 2026 ᱥᱟᱞ ᱨᱮ 30ᱥᱮ ᱡᱟᱱᱩᱣᱟᱨᱤ ᱨᱮ ᱠᱟᱹᱢᱤ ᱠᱷᱚᱱᱮ ᱡᱤᱨᱟᱹᱣ ᱮᱱᱟ᱾ ᱟᱫᱚ ᱠᱟᱛᱷᱟ ᱦᱩᱭᱩᱜ ᱠᱟᱱᱟ, ᱱᱩᱭ ᱜᱚᱢᱠᱮ ᱨᱩᱯᱪᱟᱸᱫᱽ ᱠᱤᱥᱠᱩ ᱟᱭᱟᱜ ᱠᱟᱹᱢᱤ ᱡᱤᱭᱚᱱ ᱱᱟᱭᱛᱮ ᱱᱟᱯᱟᱭ ᱛᱮ ᱠᱷᱟᱸᱰᱟᱣ ᱠᱮᱫ ᱠᱷᱟᱹᱛᱤᱨ ᱟᱵᱚ ᱥᱟᱨᱱᱟ ᱫᱷᱚᱨᱚᱢ ᱵᱟᱹᱭᱥᱤ ᱛᱚᱨᱚᱯ ᱠᱷᱚᱱ ᱥᱟᱨᱦᱟᱣ᱾ ᱡᱮᱦᱮᱛᱩ ᱟᱭᱟᱜ ᱛᱤ ᱡᱟᱸᱜᱟ, ᱢᱮᱲᱦᱮᱫ ᱛᱤ ᱡᱟᱸᱜᱟ ᱛᱮ ᱱᱚᱣᱟ ᱠᱟᱹᱢᱤ ᱢᱩᱪᱟᱹᱫ ᱠᱟᱛᱮ ᱥᱮ ᱢᱩᱪᱟᱹᱫ ᱠᱟᱛᱮ ᱚᱲᱟᱜ ᱛᱮ ᱨᱩᱣᱟᱹᱲ ᱮᱱᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱛᱟᱵᱚᱱᱟ᱾ ᱠᱟᱨᱚᱱ ᱧᱮᱞ ᱵᱟᱲᱟ ᱦᱩᱭ ᱠᱟᱱ ᱜᱮᱭᱟ, ᱱᱚᱝᱠᱟ ᱟᱹᱰᱤ ᱟᱭᱢᱟ ᱦᱚᱲ ᱠᱚ ᱪᱟᱹᱠᱨᱤ ᱛᱟᱵᱚᱱ ᱜᱮᱭᱟ, ᱟᱫᱷᱟ ᱫᱤᱱ ᱨᱮᱜᱮ ᱟᱠᱚᱣᱟᱜ ᱫᱚᱥ ᱛᱮ ᱦᱳᱠ ᱟᱨ ᱪᱟᱸᱫᱚ ᱵᱚᱸᱜᱟ ᱨᱳᱜᱽ ᱟᱡᱟᱨ ᱛᱮ ᱦᱳᱠ, ᱟᱫᱷᱟ ᱫᱤᱱ ᱨᱮᱠᱚ ᱪᱟᱹᱠᱨᱤ ᱵᱟᱹᱜᱤ ᱠᱟᱛᱮ ᱠᱚ ᱦᱮᱡ ᱟᱠᱟᱱᱟ ᱥᱮ ᱵᱟᱠᱚ ᱠᱩᱲᱟᱹᱣ ᱫᱟᱲᱮ ᱠᱟᱣᱫᱟ᱾ ᱚᱱᱠᱟ ᱞᱮᱠᱟ ᱛᱮᱫᱚ ᱩᱱᱤ ᱟᱵᱚ ᱨᱩᱯᱪᱟᱸᱫᱽ ᱫᱚ ᱟᱭᱟᱜ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱭᱟ, ᱚᱱᱟ ᱢᱩᱪᱟᱹᱫ ᱠᱟᱛᱮ ᱦᱟᱞᱮ ᱜᱮ ᱡᱟᱱᱩᱣᱟᱨᱤ 30 ᱛᱟᱹᱨᱤᱠᱷ 2026 ᱥᱟᱞ ᱨᱮ ᱚᱱᱟ ᱠᱟᱹᱢᱤ ᱫᱚ ᱡᱤᱨᱟᱹᱣ ᱮᱱ ᱛᱟᱵᱚᱱᱟ᱾ ᱱᱩᱭ ᱫᱚ ᱵᱷᱟᱨᱚᱛ ᱡᱟᱠᱟᱛ ᱵᱟᱹᱭᱥᱤ ᱨᱤᱱᱤᱡ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱤᱱᱤᱡ ᱦᱚᱸ ᱴᱨᱮᱡᱟᱨᱟᱨ ᱥᱮ ᱠᱮᱥᱤᱭᱟᱨ ᱥᱮ ᱜᱟᱭᱤᱰ ᱛᱟᱦᱮᱸ ᱠᱟᱱ ᱛᱟᱵᱚᱱᱟᱭ᱾ ᱚᱱᱟ ᱠᱷᱟᱹᱛᱤᱨ ᱛᱮᱜᱮ ᱱᱩᱭ ᱢᱮᱱᱟᱭ ᱜᱮᱭᱟ᱾ ᱢᱮᱱᱟᱭ ᱜᱮᱭᱟ᱾ ᱩᱱᱤ ᱫᱚ ᱴᱨᱮᱡᱟᱨᱟᱨ ᱠᱟᱱ ᱛᱟᱵᱚᱱᱟ ᱥᱮ ᱡᱟᱦᱮᱨ ᱠᱟᱱ ᱛᱟᱵᱚᱱᱟ ᱥᱮ ᱠᱮᱥᱤᱭᱟᱨ ᱠᱟᱱ ᱛᱟᱵᱚᱱᱟᱭ, ᱚᱱᱟ ᱠᱷᱟᱹᱛᱤᱨ ᱛᱮᱜᱮ ᱚᱱᱟ ᱥᱟᱨᱦᱟᱣ ᱨᱮᱱᱟᱜ ᱠᱟᱨᱚᱱ ᱫᱚ᱾ ᱟᱫᱚ ᱟᱞᱮ ᱥᱟᱱᱟᱢ ᱠᱚ ᱵᱟᱹᱭᱥᱤ ᱛᱚᱨᱚᱯ ᱠᱷᱚᱱ ᱟᱞᱮ ᱞᱮ ᱥᱟᱱᱟᱢ ᱠᱟᱛᱮ ᱞᱮ ᱞᱟᱹᱭ ᱠᱮᱫᱟ, ᱩᱱᱤᱭᱟᱜ ᱢᱤᱫ ᱜᱚᱢᱠᱮ ᱜᱮ ᱨᱩᱯᱪᱟᱸᱫᱽ ᱠᱤᱥᱠᱩ ᱱᱩᱱ ᱢᱟᱨᱟᱝ ᱟᱭᱟᱜ ᱡᱤᱭᱚᱱ ᱰᱟᱦᱟᱨ, ᱢᱟᱱᱮ ᱞᱟᱹᱲᱦᱟᱹᱭ ᱰᱟᱦᱟᱨ, ᱪᱟᱹᱠᱨᱤ ᱰᱟᱦᱟᱨ ᱫᱚ ᱞᱟᱹᱲᱦᱟᱹᱭ ᱰᱟᱦᱟᱨ ᱠᱟᱱᱟ, ᱡᱚᱛᱚ ᱦᱚᱲ ᱠᱚ ᱢᱩᱪᱟᱹᱫ ᱠᱮᱫᱟ᱾ ᱱᱩᱭ ᱡᱮ ᱱᱟᱭ ᱱᱟᱯᱟᱭ ᱛᱮ ᱢᱩᱪᱟᱹᱫ ᱠᱟᱛᱮ ᱨᱩᱣᱟᱹᱲ ᱠᱟᱱ ᱛᱟᱵᱚᱱᱟ, ᱚᱱᱟᱛᱮ ᱟᱹᱰᱤ ᱥᱟᱨᱦᱟᱣ᱾ ᱚᱱᱟᱛᱮ ᱟᱞᱮ ᱵᱟᱹᱭᱥᱤ ᱛᱚᱨᱚᱯ ᱠᱷᱚᱱ ᱱᱚᱣᱟ ᱫᱚ ᱡᱟᱱᱩᱣᱟᱨᱤ ᱥᱮᱫ ᱜᱮ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱟᱫᱚ ᱵᱤᱵᱷᱤᱱᱱᱚ ᱠᱟᱨᱚᱱ ᱠᱷᱟᱹᱛᱤᱨ ᱛᱮ, ᱡᱮᱢᱚᱱ ᱟᱵᱚᱣᱟᱜ ᱵᱟᱹᱭᱥᱤ ᱛᱚᱨᱚᱯ ᱠᱷᱚᱱ ᱫᱚ ᱵᱟᱦᱟ ᱵᱚᱸᱜᱟ ᱠᱚ ᱛᱟᱦᱮᱱ ᱜᱮᱭᱟ, ᱢᱟᱜᱽ ᱥᱤᱢ ᱦᱟᱱᱟ ᱱᱚᱣᱟ ᱦᱮᱡ ᱵᱚᱸᱜᱟ ᱠᱚ ᱛᱟᱦᱮᱱ ᱜᱮᱭᱟ, ᱚᱱᱟ ᱠᱷᱟᱹᱛᱤᱨ ᱵᱟᱞᱮ ᱫᱟᱲᱮ ᱠᱟᱣᱫᱟ ᱥᱮ ᱵᱟᱝ ᱦᱩᱭ ᱠᱟᱱᱟ᱾ ᱱᱤᱛ ᱫᱚ ᱚᱠᱛᱚ ᱧᱟᱢ ᱟᱠᱟᱱᱟ, ᱯᱷᱟᱸᱠᱟ ᱢᱮᱱᱟᱜᱼᱟ, ᱚᱱᱟᱛᱮ ᱛᱮᱦᱮᱧ ᱫᱚ ᱟᱞᱮ ᱡᱟᱭᱜᱟ ᱵᱟᱹᱭᱥᱤ ᱛᱚᱨᱚᱯ ᱠᱷᱚᱱ ᱛᱮ ᱨᱩᱯᱪᱟᱸᱫᱽ ᱠᱤᱥᱠᱩ ᱡᱮ ᱟᱵᱚ ᱵᱤᱨ ᱡᱳᱫᱽᱫᱷᱟ ᱱᱚᱣᱟ ᱠᱟᱹᱢᱤ ᱦᱚᱨᱟ ᱰᱟᱦᱟᱨ ᱠᱷᱚᱱ ᱨᱩᱣᱟᱹᱲ ᱦᱮᱡ ᱠᱟᱱᱟ᱾ ᱟᱫᱚ ᱡᱟᱦᱟᱸ ᱫᱚ ᱵᱚᱞᱮ ᱱᱚᱣᱟ ᱤᱭᱟᱹ ᱫᱚ ᱵᱟᱦᱟ ᱢᱟᱞᱟ ᱱᱚᱣᱟ ᱛᱚᱨᱚᱯ ᱠᱷᱚᱱ ᱠᱚ ᱦᱮᱡ ᱟᱠᱟᱱᱟ, ᱥᱮ ᱫᱷᱚᱨᱚᱢ ᱵᱟᱹᱭᱥᱤ ᱛᱚᱨᱚᱯ ᱠᱷᱚᱱ, ᱤᱭᱟᱹ ᱠᱚ ᱞᱟᱹᱭ ᱠᱮᱫ ᱛᱟᱵᱚᱱᱟ᱾ ᱱᱩᱭᱟᱜ, ᱨᱩᱯᱪᱟᱸᱫᱽ ᱠᱤᱥᱠᱩᱣᱟᱜ ᱡᱤᱭᱚᱱ ᱦᱚᱨᱟ ᱨᱮᱱᱟᱜ ᱠᱟᱹᱢᱤ ᱦᱚᱨᱟ ᱠᱚ᱾ ᱱᱩᱭ ᱨᱩᱯᱪᱟᱸᱫᱽ ᱠᱤᱥᱠᱩ ᱫᱚ ᱤᱧ ᱨᱮᱱ ᱫᱚ ᱤᱧ ᱨᱮᱱ ᱵᱚᱭᱦᱟ ᱠᱟᱱᱟᱭ᱾ ᱱᱩᱭ ᱫᱚ ᱤᱧᱤᱡ ᱦᱮᱸ ᱢᱟᱨᱟᱝ᱾ ᱟᱨ ᱱᱩᱭ ᱫᱚ ᱦᱩᱭᱩᱜ ᱠᱟᱱᱟ ᱟᱞᱮ ᱱᱩᱱᱟᱹᱜ ᱩᱢᱮᱨ ᱨᱮ ᱛᱟᱦᱮᱸ ᱠᱟᱛᱮ ᱟᱞᱮ ᱫᱚ ᱥᱟᱛ ᱵᱚᱭᱦᱟ ᱟᱞᱮ, ᱥᱟᱛ ᱵᱚᱭᱦᱟ ᱨᱮ ᱱᱩᱭ ᱫᱚ ᱱᱚᱭᱤᱡ ᱠᱟᱱᱟᱭ᱾ ᱱᱩᱭ ᱤᱧᱟᱹᱜ ᱦᱚᱸ ᱵᱟᱯᱞᱟ ᱦᱚᱨᱟ ᱠᱟᱛᱮ ᱤᱧᱟᱹᱜ ᱱᱚᱣᱟ ᱡᱤᱭᱚᱱ ᱛᱟᱞᱟᱨᱮ ᱚᱞᱚᱜ ᱯᱟᱲᱦᱟᱜ ᱥᱮᱬᱟ ᱠᱟᱛᱮ ᱛᱮᱦᱮᱧ ᱡᱟ ᱵᱮᱝᱠ ᱨᱮ ᱪᱟᱹᱠᱨᱤ ᱠᱟᱛᱮ ᱡᱤᱭᱚᱱ ᱠᱟᱱᱟᱭ᱾ ᱱᱚᱜᱼᱚᱭ ᱡᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱵᱮᱱᱟᱜ ᱫᱚ, ᱱᱚᱣᱟ ᱨᱮᱱᱟᱜ ᱢᱩᱞ ᱡᱟᱦᱟᱸ ᱠᱟᱹᱣᱰᱤ ᱨᱮᱱᱟᱜ ᱡᱟᱦᱟᱸ ᱦᱤᱥᱟᱹᱵ ᱜᱮ ᱱᱚᱣᱟ ᱜᱮ ᱢᱟᱨᱟᱝ ᱦᱤᱥᱟᱹᱵ᱾ ᱴᱨᱮᱡᱟᱨᱟᱨ ᱥᱮ ᱡᱟᱦᱟᱸᱭ ᱠᱟᱹᱣᱰᱤ ᱨᱮᱱ ᱡᱟᱦᱟᱸᱭ ᱦᱤᱥᱟᱹᱵᱤᱭᱟᱹ ᱛᱟᱦᱮᱱ ᱫᱚ ᱱᱩᱭ ᱪᱮᱛᱟᱱ ᱨᱮ ᱢᱤᱫᱴᱟᱝ ᱥᱚᱝᱜᱚᱴᱷᱚᱱ ᱠᱟᱱᱟ᱾ ᱛᱚ ᱱᱩᱭ ᱟᱞᱮ ᱵᱚᱭᱦᱟ ᱱᱚᱣᱟ ᱟᱭᱟᱜ ᱪᱟᱹᱠᱨᱤ ᱠᱟᱫᱟ, ᱯᱚᱫᱽ ᱨᱮ ᱛᱟᱦᱮᱸ ᱠᱟᱱᱟ᱾ ᱢᱮᱱᱠᱷᱟᱱ ᱱᱚᱣᱟ ᱯᱟᱥᱟᱯᱟᱥᱤ ᱱᱚᱣᱟ ᱦᱤᱥᱟᱹᱵ ᱨᱮᱱᱟᱜ ᱪᱮᱫ ᱢᱮᱱᱟᱜᱼᱟ, ᱚᱠᱟᱨᱮ ᱪᱮᱫ ᱨᱮᱡᱤᱥᱴᱨᱮᱥᱚᱱ, ᱚᱠᱟᱨᱮ ᱪᱮᱫ ᱨᱤᱱᱤᱭᱩ ᱦᱩᱭᱩᱜᱼᱟ, ᱚᱠᱟᱨᱮ ᱴᱟᱠᱟ ᱯᱚᱭᱥᱟ ᱪᱤᱠᱟᱹ ᱦᱩᱭᱩᱜᱼᱟ, ᱚᱠᱟᱨᱮ ᱮᱠᱟᱣᱩᱱᱴ ᱠᱷᱩᱞᱟᱹᱣ ᱦᱩᱭᱩᱜᱼᱟ, ᱥᱟᱱᱟᱢ ᱠᱟᱹᱢᱤ ᱜᱮ ᱛᱟᱞᱟ ᱛᱮᱜᱮ ᱱᱩᱭ ᱰᱟᱦᱟᱨ ᱠᱚ ᱦᱮᱡ ᱠᱟᱱᱟ᱾ ᱚᱱᱟᱛᱮ ᱤᱧ ᱛᱚᱨᱚᱯ ᱠᱷᱚᱱᱟᱜ ᱱᱩᱭ ᱵᱚᱭᱦᱟ ᱦᱩᱭ ᱠᱟᱛᱮ ᱨᱮᱦᱚᱸ ᱢᱤᱫᱴᱟᱝ ᱥᱟᱹᱨᱤ ᱫᱷᱚᱨᱚᱢ ᱵᱟᱹᱭᱥᱤ ᱱᱚᱣᱟ ᱠᱟᱹᱢᱤ ᱠᱷᱟᱹᱛᱤᱨ ᱛᱮ ᱤᱧ ᱛᱚᱨᱚᱯ ᱠᱷᱚᱱ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱱᱚᱣᱟ ᱟᱨᱚ ᱠᱟᱹᱢᱤ ᱡᱤᱨᱟᱹᱣ ᱠᱟᱛᱮ ᱟᱨᱚ ᱱᱚᱣᱟ ᱨᱮᱱᱟᱜ ᱠᱟᱹᱢᱤ ᱟᱨᱚ ᱰᱷᱮᱨ ᱜᱮ ᱟᱨᱚ ᱵᱟᱛᱟᱨ ᱟᱠᱟᱱᱟ, ᱟᱨᱚ ᱠᱟᱹᱢᱤ ᱢᱮᱱᱟᱜᱼᱟ᱾ ᱱᱚᱣᱟ ᱱᱤᱛᱚᱜ ᱫᱚ ᱵᱟᱦᱟ ᱢᱟᱞᱟ ᱪᱟᱞᱟᱭᱟ᱾ ᱟᱨ ᱡᱚᱛᱚ ᱠᱷᱚᱱ ᱢᱟᱨᱮ ᱦᱚᱲ ᱥᱟᱹᱨᱤ ᱫᱷᱚᱨᱚᱢ ᱵᱟᱹᱭᱥᱤ ᱤᱭᱟᱹ ᱠᱚ, ᱵᱟᱵᱟ ᱴᱩᱰᱩ, ᱱᱩᱭ ᱥᱚᱛᱤᱥ ᱥᱚᱨᱮᱱ, ᱟᱪᱪᱷᱟ, ᱱᱩᱭ ᱡᱤᱨᱟᱹᱣ ᱠᱟᱱᱟᱭ, ᱱᱩᱭ ᱵᱟᱦᱟ ᱢᱟᱞᱟ ᱮᱢ ᱠᱟᱛᱮ᱾ ᱵᱟᱦᱟ ᱛᱷᱩᱯᱱᱟᱹ ᱮᱢ ᱠᱟᱛᱮ, ᱚᱱᱟ ᱯᱚᱨᱮ ᱢᱟ ᱨᱩᱯᱪᱟᱸᱫᱽ ᱠᱤᱥᱠᱩᱣᱟᱜ ᱡᱤᱭᱚᱱ ᱰᱟᱦᱟᱨ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱨᱩᱯᱪᱟᱸᱫᱽ ᱠᱤᱥᱠᱩᱣᱟᱜ ᱡᱤᱭᱚᱱ ᱰᱟᱦᱟᱨ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱴᱷᱤᱠ᱾ ᱟᱪᱪᱷᱟ, ᱤᱧ ᱨᱤᱡᱟᱨᱵᱷ ᱵᱮᱝᱠ ᱨᱮ ᱪᱟᱹᱠᱨᱤᱧ ᱡᱚᱭᱮᱱ ᱞᱮᱫᱟ 1990 ᱥᱟᱞ 3 ᱮᱯᱨᱤᱞ ᱤᱧ ᱡᱚᱭᱮᱱ ᱞᱮᱫᱟ᱾ ᱛᱚ ᱩᱱ ᱥᱚᱢᱚᱭ ᱠᱷᱚᱱ ᱚᱯᱷᱤᱥᱟᱜ ᱨᱮᱠᱚᱨᱰ ᱫᱚ ᱩᱱᱠᱩᱣᱟᱜ ᱯᱨᱚᱛᱷᱚᱢ ᱠᱷᱚᱱ ᱥᱮᱥ ᱯᱚᱨᱡᱚᱱᱛᱚ ᱢᱤᱫᱴᱮᱱ ᱯᱩᱝᱠᱷᱟᱱᱩᱯᱩᱝᱠᱷᱚ ᱚᱯᱷᱤᱥ ᱨᱮᱠᱚᱨᱰ ᱠᱚ ᱫᱚᱦᱚᱭᱟᱠᱚ ᱩᱱᱠᱩ᱾ ᱛᱚ ᱤᱧ ᱡᱚᱠᱷᱚᱱ ᱡᱚᱭᱮᱱ ᱠᱤᱫᱟᱹᱧ ᱚᱯᱷᱤᱥ ᱨᱮ, ᱩᱱ ᱥᱚᱢᱚᱭ ᱪᱮᱫ ᱞᱮᱠᱟ ᱧᱮᱞ ᱡᱚᱝ ᱤᱧ ᱛᱟᱦᱮᱸ ᱠᱟᱱᱟ ᱤᱧ, ᱟᱨ ᱠᱟᱹᱢᱤ ᱡᱚᱠᱷᱚᱱ ᱤᱧ ᱢᱩᱪᱟᱹᱫ ᱠᱮᱫᱟ, ᱩᱱ ᱥᱚᱢᱚᱭ ᱪᱮᱫ ᱚᱵᱚᱥᱛᱷᱟ ᱨᱤᱧ ᱥᱮᱴᱮᱨ ᱟᱠᱟᱱᱟ, ᱚᱯᱷᱤᱥ ᱚᱱᱟ ᱟᱠᱚ ᱫᱚᱞᱤᱞ ᱠᱟᱛᱮ ᱤᱧ ᱠᱚ ᱛᱤᱨᱮᱠᱚ ᱪᱟᱞ ᱠᱟᱣᱫᱤᱧᱟ, ᱱᱚᱣᱟ ᱟᱢ ᱫᱚᱦᱚᱭ ᱛᱟᱢ᱾ ᱚᱱᱮᱧ ᱩᱫᱩᱜ ᱞᱮᱜᱮ ᱥᱟᱱᱟᱢ ᱯᱮ ᱧᱮᱞ ᱟᱯᱮ ᱚᱱᱟ ᱠᱚ ᱩᱫᱩᱜ ᱟᱵᱚᱱ ᱜᱮ᱾ ᱱᱩᱠᱩ ᱛᱟᱭᱚᱢ ᱨᱮ ᱵᱟᱠᱚ ᱧᱮᱞ ᱧᱟᱢᱟ᱾ ᱱᱚᱜᱼᱚᱭ ᱤᱧ ᱯᱨᱚᱛᱷᱚᱢ ᱤᱧ ᱧᱮᱞ ᱧᱚᱜ ᱛᱟᱦᱮᱸ ᱠᱟᱱ ᱪᱮᱫ ᱞᱮᱠᱟ ᱱᱚᱜᱼᱚᱭ᱾ ᱟᱨ ᱢᱩᱪᱟᱹᱫ ᱪᱮᱫ ᱚᱵᱚᱥᱛᱷᱟ ᱨᱤᱧ ᱩᱰᱩᱠ ᱮᱱᱟ ᱱᱚᱜᱼᱚᱭ᱾ ᱱᱚᱣᱟ ᱚᱯᱷᱤᱥ ᱠᱚ ᱛᱤᱨᱮᱠᱚ ᱪᱟᱞ ᱠᱟᱣᱫᱤᱧᱟ ᱱᱚᱜᱼᱚᱭ ᱧᱮᱞ ᱡᱚᱝ ᱢᱮ᱾ ᱟᱨ ᱨᱤᱴᱟᱭᱟᱨ ᱠᱤᱫᱟᱹᱧ 13 ᱡᱟᱱᱩᱣᱟᱨᱤ 2026᱾ ᱛᱟᱨ ᱢᱟᱱᱮ 26᱾ ᱠᱟᱹᱴᱤᱡ ᱪᱩᱞᱩᱝ ᱛᱤᱸᱜᱩ ᱢᱮ, ᱛᱤᱸᱜᱩ ᱢᱮ, ᱞᱟᱭᱤᱴ ᱨᱮ ᱧᱩᱨᱩᱜ ᱠᱟᱱᱟ᱾ ᱦᱮᱸ, ᱛᱟᱦᱞᱮ ᱦᱮᱸ᱾ 36 ᱵᱚᱪᱷᱚᱨ ᱪᱟᱹᱠᱨᱤ᱾ ᱴᱷᱤᱠ᱾ ᱦᱮᱸ, ᱟᱪᱪᱷᱟ᱾ ᱟᱵᱟᱨ ᱪᱮᱫ ᱢᱮᱱᱟᱜᱼᱟ? ᱦᱳᱭ᱾ ᱴᱷᱤᱠ᱾ ᱱᱚᱣᱟ ᱦᱩᱭᱱᱟ᱾ ᱵᱟᱝ ᱵᱩᱡᱷᱟᱹᱜ ᱠᱟᱱᱟ ᱠᱤᱱᱛᱩ᱾ ᱱᱚᱣᱟ ᱫᱚ ᱚᱯᱷᱤᱥ ᱢᱤᱫᱴᱮᱱ ᱢᱮᱢᱮᱱᱴᱳ ᱮᱢ ᱠᱟᱣᱫᱤᱧᱟ ᱱᱚᱜᱼᱚᱭ᱾ ᱚᱱᱠᱟ ᱪᱮᱫ ᱠᱟᱱᱟ, ᱱᱚᱜᱼᱚᱭ ᱟᱞᱮ ᱚᱯᱷᱤᱥ ᱵᱤᱞᱰᱤᱝ ᱠᱟᱱ ᱛᱟᱞᱮᱭᱟ ᱱᱚᱜᱼᱚᱭ᱾ ᱵᱟᱨ ᱥᱟᱭᱤᱰ ᱨᱮ ᱫᱚᱦᱚ ᱠᱟᱹᱫᱤᱧᱟ ᱤᱧ, ᱛᱟᱞᱟᱨᱮ ᱵᱤᱞᱰᱤᱝ, ᱚᱱᱮ ᱚᱱᱠᱟ ᱯᱟᱹᱦᱤᱞᱟᱜ ᱪᱷᱚᱵᱤ ᱟᱨ ᱱᱤᱛᱚᱜ ᱪᱷᱚᱵᱤ ᱮᱢ ᱠᱟᱛᱮ, ᱚᱱᱟ ᱪᱷᱚᱵᱤ ᱤᱭᱟᱹ ᱮᱢ ᱠᱟᱛᱮ, ᱪᱷᱚᱵᱤ ᱮᱢ ᱠᱟᱛᱮ ᱢᱮᱢᱮᱱᱴᱳ ᱚᱯᱷᱤᱥ ᱮ ᱮᱢ ᱠᱟᱛᱮ ᱥᱟᱨᱦᱟᱣ ᱮᱢ ᱠᱟᱣᱫᱤᱧᱟ ᱱᱚᱜᱼᱚᱭ᱾ ᱦᱳᱭ ᱛᱚ᱾ ᱮᱱ ᱦᱤᱞᱳᱜ ᱫᱚ ᱟᱞᱮ ᱚᱯᱷᱤᱥ ᱨᱮ ᱱᱤᱭᱚᱢ ᱦᱩᱭᱩᱜ ᱠᱟᱱ ᱛᱟᱞᱮᱭᱟ, ᱚᱯᱷᱤᱥ ᱨᱮ ᱟᱢ ᱯᱷᱮᱢᱤᱞᱤ ᱠᱚ ᱯᱚᱛᱟᱣ᱾ ᱛᱤᱱᱟᱹᱜ ᱯᱷᱮᱢᱤᱞᱤ ᱛᱟᱢ, ᱛᱤᱱᱟᱹᱜ ᱯᱷᱮᱢᱤᱞᱤ ᱢᱮᱢᱵᱟᱨ ᱛᱟᱢ, ᱜᱤᱫᱽᱨᱟᱹ ᱯᱤᱫᱽᱨᱟᱹ, ᱮᱨᱟ ᱩᱨᱩ ᱛᱤᱱᱟᱹᱜ ᱠᱚ ᱛᱟᱢ, ᱟᱢ ᱦᱤᱞᱳᱜ ᱠᱤᱱᱛᱩ ᱡᱷᱚᱛᱚ ᱟᱛᱮᱢ ᱦᱤᱡᱩᱜ ᱠᱚ, ᱟᱹᱜᱩ ᱠᱚᱣᱟ, ᱟᱹᱜᱩ ᱢᱟᱱᱮ ᱤᱧ ᱟᱹᱜᱩ ᱠᱚᱣᱟᱹᱧ, ᱤᱧᱟᱹᱜ ᱫᱟᱭᱤᱛᱛᱚ ᱛᱤᱧ᱾ ᱤᱧ ᱚᱲᱟᱜ ᱨᱮ ᱜᱟᱹᱰᱤᱧ ᱮᱢᱟᱢᱟ᱾ ᱚᱯᱷᱤᱥ ᱮ ᱞᱟᱹᱭᱫᱟ᱾ ᱚᱯᱷᱤᱥ ᱮ ᱞᱟᱹᱭᱫᱟ, ᱤᱧ ᱜᱟᱹᱰᱤᱧ ᱮᱢᱟᱢᱟ, ᱜᱟᱹᱰᱤ ᱚᱲᱟᱜ ᱤᱧ ᱥᱮᱱ ᱢᱮᱭᱟ, ᱟᱹᱜᱩ ᱢᱮᱭᱟᱹᱧ ᱮᱱ ᱦᱤᱞᱳᱜ, ᱤᱧᱟᱹᱜ ᱫᱟᱭᱤᱛᱛᱚ᱾ ᱟᱵᱟᱨ ᱯᱷᱮᱢᱤᱞᱤᱧ ᱟᱹᱜᱩ ᱠᱚᱛᱟᱢᱟ, ᱤᱧ ᱟᱹᱜᱩ ᱢᱮᱭᱟ, ᱟᱨ ᱤᱧᱟᱹᱜ ᱫᱟᱭᱤᱛᱛᱚ, ᱟᱵᱟᱨ ᱚᱲᱟᱜ ᱨᱤᱧ ᱥᱮᱱ ᱥᱮᱴᱮᱨ ᱦᱚᱴᱚ ᱠᱟᱢᱟ, ᱤᱧᱟᱹᱜ ᱫᱟᱭᱤᱛᱛᱚ᱾ ᱡᱮ ᱱᱩᱭ ᱦᱚᱲ ᱴᱷᱤᱠ ᱢᱚᱛᱚ ᱟᱹᱜᱩ ᱠᱮᱫᱟ, ᱩᱱᱤ ᱤᱫᱤ ᱨᱩᱣᱟᱹᱲ ᱦᱚᱴᱚ ᱠᱟᱫᱮᱭᱟ᱾ ᱟᱪᱪᱷᱟ, ᱮᱱ ᱦᱤᱞᱳᱜ ᱯᱷᱮᱢᱤᱞᱤ ᱡᱚᱠᱷᱚᱱ ᱠᱩᱞ ᱠᱟᱱ ᱱᱚᱜᱼᱚᱭ ᱛᱚᱨᱟ, ᱤᱧ ᱚᱯᱷᱤᱥ ᱥᱟᱨᱦᱟᱣ ᱪᱟᱞᱟᱹᱧ ᱠᱟᱱᱟ, ᱮᱱ ᱦᱤᱞᱳᱜ ᱡᱷᱚᱛᱚ ᱯᱷᱮᱢᱤᱞᱤ ᱦᱚᱦᱚ ᱠᱟᱜ ᱞᱮᱭᱟ ᱡᱷᱚᱛᱚ᱾ ᱛᱤᱨᱮ? ᱤᱧᱟᱹᱜ ᱱᱚᱜᱼᱚᱭ ᱛᱚ ᱢᱮᱱᱟᱜ ᱛᱤᱧᱟᱹ᱾ ᱱᱚᱛᱮ ᱜᱤᱫᱽᱨᱟᱹ ᱠᱚ ᱡᱷᱚᱛᱚ᱾ ᱤᱧ ᱢᱤᱱᱟᱹᱧᱟ, ᱚᱲᱟᱜ ᱦᱚᱲ ᱢᱮᱱᱟᱭᱟ, ᱦᱚᱯᱚᱱᱤᱧ ᱢᱮᱱᱟᱭᱟ, ᱠᱤᱢᱤᱱᱤᱧ ᱢᱮᱱᱟᱭᱟ, ᱦᱮᱸ᱾ ᱜᱚᱲᱚᱢ ᱠᱩᱲᱤ ᱢᱮᱱᱟᱭᱟ᱾ ᱤᱧ ᱮᱨᱟ ᱢᱮᱱᱟᱭ ᱛᱤᱧᱟ, ᱦᱚᱯᱚᱱᱤᱧ ᱢᱮᱱᱟᱭᱟ, ᱠᱤᱢᱤᱱᱤᱧ ᱢᱮᱱᱟᱭᱟ, ᱜᱚᱲᱚᱢ ᱠᱩᱲᱤ ᱢᱮᱱᱟᱭᱟ᱾ ᱦᱮᱸ? ᱟᱪᱪᱷᱟ᱾ ᱦᱮᱸ, ᱡᱷᱚᱛᱚ ᱜᱤᱫᱽᱨᱟᱹ ᱠᱚ ᱞᱟᱹᱭ ᱦᱚᱪᱚ ᱠᱚᱣᱟ, ᱟᱯᱱᱟᱨ ᱞᱟᱹᱭ ᱦᱚᱪᱚ, ᱮᱨᱟᱭ ᱞᱟᱹᱭ ᱦᱚᱪᱚᱭᱟ, ᱞᱟᱹᱭ ᱢᱮ ᱪᱮᱫ ᱞᱮᱠᱟᱢ ᱟᱹᱭᱠᱟᱹᱣ ᱠᱮᱫᱟ ᱪᱟᱹᱠᱨᱤ ᱠᱮᱫᱟ, ᱚᱸᱰᱮ ᱪᱮᱫ ᱞᱮᱠᱟ ᱛᱤᱱ ᱫᱤᱱ ᱪᱮᱫ ᱥᱟᱴᱤᱥᱯᱷᱮᱠᱥᱚᱱ ᱫᱷᱚᱨᱮ ᱪᱮᱫ ᱥᱩᱵᱤᱫᱷᱟ ᱚᱥᱩᱵᱤᱫᱷᱟ ᱥᱮ ᱪᱮᱫ? ᱟᱪᱪᱷᱟ᱾ ᱦᱮᱸ, ᱮᱨᱟ ᱦᱚᱸᱠᱚ ᱞᱟᱹᱭ ᱦᱚᱪᱚᱭᱟ, ᱮᱵᱚᱝ ᱜᱤᱫᱽᱨᱟᱹ ᱯᱤᱫᱽᱨᱟᱹ ᱡᱷᱚᱛᱚ ᱠᱚ ᱞᱟᱹᱭ ᱦᱚᱪᱚ ᱠᱚᱣᱟ, ᱱᱚᱜᱼᱚᱭ ᱱᱚᱰᱮ ᱢᱮᱱᱟᱜ ᱟᱠᱟᱫᱟ᱾ ᱛᱚ ᱜᱤᱫᱽᱨᱟᱹ ᱠᱚ ᱞᱟᱹᱭ ᱦᱚᱪᱚᱭᱮ ᱠᱟᱱᱟ, ᱟᱢ ᱞᱟᱹᱭ ᱢᱮ᱾ ᱟᱫᱚ ᱤᱧ ᱢᱤᱫᱴᱟᱝ ᱜᱤᱫᱽᱨᱟᱹ ᱛᱤᱧ᱾ ᱦᱳᱭ᱾ ᱩᱱᱠᱩ ᱡᱷᱚᱛᱚ ᱠᱚ ᱤᱭᱟᱹ ᱦᱚᱪᱚ ᱠᱚᱣᱟ, ᱩᱱᱠᱩ ᱟᱞᱮ ᱵᱚᱦᱚᱜ ᱡᱷᱚᱛᱚ ᱠᱚ ᱛᱟᱦᱮᱱᱟ, ᱮᱱ ᱦᱤᱞᱳᱜ ᱯᱨᱮᱡᱮᱱᱴ ᱠᱚ ᱛᱟᱦᱮᱱᱟ᱾ ᱟᱪᱪᱷᱟ, ᱟᱪᱪᱷᱟ᱾ ᱚᱯᱷᱤᱥ ᱨᱮ᱾ ᱚᱯᱷᱤᱥ ᱨᱮ ᱤᱭᱩᱱᱤᱯᱷᱚᱨᱢ ᱛᱮ᱾ ᱞᱟᱹᱭ ᱢᱮ᱾ ᱦᱮᱸ, ᱤᱧ ᱫᱚ ᱤᱧ ᱟᱭᱳ ᱤᱧ ᱵᱟᱵᱟ ᱟᱹᱰᱤ ᱦᱟᱨᱠᱮᱛ ᱠᱷᱚᱱ ᱱᱟᱵᱟᱞᱚᱠ ᱠᱤᱱ ᱦᱟᱨᱟ ᱟᱠᱟᱫ ᱞᱮᱭᱟ ᱛᱚ᱾ ᱛᱚ ᱤᱧ ᱟᱭᱳ ᱤᱧ ᱵᱟᱵᱟ ᱛᱟᱹᱠᱤᱱᱟᱜ ᱦᱟᱨᱟ ᱨᱮ ᱱᱩᱱᱟᱹᱜ ᱜᱤᱫᱽᱨᱟᱹ ᱟᱞᱮ ᱥᱟᱛ ᱡᱚᱱ ᱟᱞᱮ ᱠᱚᱲᱟ ᱟᱨ ᱯᱮᱱᱮ ᱟᱞᱮ ᱠᱩᱲᱤ᱾ ᱡᱚᱱᱢᱚ ᱨᱮ ᱟᱞᱮ ᱢᱳᱴ ᱞᱮ ᱛᱟᱦᱮᱸ ᱠᱟᱱᱟ ᱠᱤᱱᱛᱩ 14 ᱡᱚᱱ᱾ ᱛᱟᱦᱞᱮ ᱟᱞᱮ ᱵᱟᱧᱪᱟᱣ ᱢᱮᱱᱟᱜ ᱞᱮᱭᱟ, ᱦᱟᱨᱟ ᱟᱠᱟᱫ ᱞᱮᱭᱟ ᱠᱤᱱ 10 ᱡᱚᱱ᱾ ᱮᱠᱮᱱ ᱚᱱᱟ ᱱᱟᱦᱮᱞ ᱴᱷᱮᱞᱟᱣ ᱠᱟᱛᱮ᱾ ᱱᱚᱣᱟ ᱟᱠᱚ ᱢᱟᱱᱮ, ᱪᱮᱫ ᱱᱟᱢᱟᱞ ᱠᱟᱹᱢᱤ ᱥᱮ ᱱᱩᱠᱩ ᱠᱤᱥᱟᱹᱬ ᱴᱷᱮᱱ, ᱢᱟᱱᱮ ᱜᱩᱛᱤ ᱦᱟᱛᱟᱣ ᱠᱟᱛᱮ, ᱛᱟᱦᱮᱸ ᱠᱟᱛᱮ᱾ ᱛᱚ ᱩᱱᱟᱹᱜ ᱜᱤᱫᱽᱨᱟᱹ ᱟᱞᱮ ᱥᱟᱛᱴᱤ ᱜᱤᱫᱽᱨᱟᱹ, ᱥᱟᱛᱴᱤ ᱜᱤᱫᱽᱨᱟᱹ ᱜᱮ ᱚᱞᱚᱜ ᱠᱤᱱ ᱥᱮᱬᱟ ᱠᱟᱫᱟ᱾ ᱤᱧ ᱡᱚᱠᱷᱚᱱ ᱯᱚᱨᱮ ᱟᱹᱰᱤ 20 ᱵᱚᱪᱷᱚᱨ ᱵᱚᱭᱚᱥ ᱨᱮ ᱪᱟᱹᱠᱨᱤ ᱧᱟᱢ ᱠᱮᱫᱟ, ᱤᱧ ᱨᱮᱱ ᱱᱩᱠᱩ ᱵᱚᱭᱦᱟ ᱠᱤᱱᱛᱩ ᱤᱧ ᱴᱷᱮᱱ ᱟᱹᱜᱩ ᱠᱮᱫ ᱠᱚᱣᱟ᱾ ᱡᱚᱛᱚ ᱵᱚᱭᱦᱟ, ᱥᱩᱫᱷᱩ ᱱᱩᱠᱩ ᱵᱚᱭᱦᱟ ᱫᱚ ᱵᱟᱝ, ᱤᱧ ᱠᱟᱹᱠᱤ ᱨᱮᱱ ᱦᱚᱯᱚᱱ ᱢᱤᱫᱴᱟᱝ, ᱤᱧ ᱫᱤᱫᱤ ᱨᱮᱱ ᱢᱤᱫᱴᱟᱝ, ᱤᱧ ᱤᱭᱟᱹ ᱨᱮᱱ, ᱱᱚᱣᱟ ᱪᱤᱞᱤ ᱠᱚ, ᱢᱤᱥᱨᱟᱧ ᱨᱮᱱ ᱢᱤᱫᱴᱟᱝ, ᱦᱮᱸ᱾ ᱛᱟᱨᱯᱚᱨᱮ ᱤᱧ ᱠᱟᱹᱠᱤ ᱨᱮᱱ ᱢᱤᱫᱴᱟᱝ, ᱛᱟᱨᱯᱚᱨᱮ ᱟᱨᱚ ᱤᱧ ᱡᱷᱤ ᱨᱮᱱ ᱢᱤᱫᱴᱟᱝ, ᱱᱚᱝᱠᱟ ᱠᱟᱛᱮ ᱤᱧᱟᱹᱜ ᱚᱲᱟᱜ ᱢᱤᱫᱴᱟᱝ ᱪᱷᱳᱴᱳ ᱠᱷᱟᱴᱳ ᱦᱳᱥᱴᱮᱞ ᱛᱟᱦᱮᱸ ᱠᱟᱱᱟ᱾ ᱤᱧ ᱪᱟᱹᱠᱨᱤᱧ ᱧᱟᱢ ᱠᱟᱫᱟ, ᱟᱞᱮ ᱜᱮᱞᱮ ᱤᱥᱤᱱᱟ, ᱟᱞᱮ ᱜᱮᱞᱮ ᱡᱚᱢ ᱠᱮᱭᱟ᱾ ᱛᱚ ᱱᱩᱠᱩ ᱫᱚ ᱵᱚᱭᱦᱟ ᱡᱟᱦᱟᱸᱭ ᱨᱩᱯᱪᱟᱸᱫᱽ ᱛᱟᱦᱮᱸ ᱨᱤᱴᱟᱭᱟᱨ ᱮᱱᱟ, ᱨᱩᱯᱪᱟᱸᱫᱽ ᱠᱤᱥᱠᱩ, ᱤᱭᱟᱹ ᱡᱟᱦᱟᱸᱭ ᱱᱚ ᱵᱚᱭᱦᱟ, ᱱᱩᱭ ᱨᱤᱡᱟᱨᱵᱷ ᱵᱮᱝᱠ ᱨᱮ ᱪᱟᱹᱠᱨᱤᱭᱟ, ᱟᱨ ᱢᱤᱫᱴᱟᱝ ᱵᱚᱭᱦᱟ ᱨᱤᱡᱟᱨᱵᱷ ᱵᱮᱝᱠ ᱨᱮ ᱪᱟᱹᱠᱨᱤᱭᱟ, ᱩᱱᱤ ᱫᱚ ᱨᱚᱵᱤᱱᱫᱨᱚᱱᱟᱛᱷ ᱠᱤᱥᱠᱩ᱾ ᱱᱩᱠᱤᱱᱟᱜ ᱡᱟᱦᱟᱸ ᱵᱚᱸᱜᱟ ᱵᱩᱨᱩ ᱨᱮᱱᱟᱜ ᱮᱢᱚᱱ ᱫᱟᱲᱮ, ᱵᱟᱨᱭᱟ ᱵᱚᱭᱦᱟ ᱜᱮ ᱨᱤᱡᱟᱨᱵᱷ ᱵᱮᱝᱠ ᱨᱮ ᱥᱴᱮᱱᱰᱟᱨᱰ ᱠᱤᱱ ᱪᱟᱹᱠᱨᱤᱭᱟ᱾ ᱡᱟᱦᱟᱸᱭ ᱨᱚᱵᱤᱱᱫᱨᱚᱱᱟᱛᱷ ᱠᱤᱥᱠᱩ ᱪᱟᱹᱠᱨᱤ, ᱱᱩᱭ ᱫᱚ ᱤᱧᱡᱤᱱᱤᱭᱟᱨ ᱨᱮᱝᱠ ᱨᱮ ᱪᱟᱹᱠᱨᱤᱭᱟ᱾ ᱱᱚᱣᱟ ᱫᱚ ᱱᱩᱠᱩ ᱫᱚ ᱜᱨᱩᱯ C ᱠᱟᱱᱟ ᱠᱚ᱾ ᱥᱮ group B? Grade B. Grade B ᱠᱟᱱᱟ ᱠᱚ᱾ Grade B. Grade B officer ᱠᱟᱱᱟ ᱩᱱᱤ, ᱟᱨ ᱢᱤᱫᱴᱟᱝ ᱵᱚᱭᱦᱟ, ᱩᱱᱤ ᱨᱤᱡᱟᱨᱵᱷ ᱵᱮᱝᱠ᱾ ᱟᱨ ᱢᱤᱫᱴᱟᱝ ᱤᱧ ᱵᱚᱭᱦᱟ ᱢᱮᱱᱟᱭᱟ, ᱤᱧ ᱯᱨᱚᱰᱟᱠᱥᱚᱱ, ᱤᱧ ᱴᱷᱮᱱᱮ ᱜᱤᱫᱽᱨᱟᱹ ᱨᱮ ᱤᱧ ᱥᱚᱸᱜᱮ ᱡᱟᱹᱯᱤᱫ ᱠᱮᱭᱟᱭ᱾ ᱤᱧ ᱢᱟᱱᱮ ᱛᱚᱣᱟ ᱫᱟᱠᱟ, ᱛᱚᱣᱟ ᱠᱷᱚᱱᱤᱧ ᱚᱨ ᱪᱷᱟᱰᱟᱣ ᱟᱹᱜᱩ ᱞᱮᱫᱮᱭᱟ, ᱤᱧ ᱚᱱᱟ ᱥᱤᱥᱩ ᱴᱷᱮᱱ ᱤᱧ ᱵᱷᱚᱨᱛᱤ ᱞᱮᱫᱮᱭᱟ᱾ ᱤᱥᱥᱚᱨ ᱠᱤᱥᱠᱩ, ᱩᱱᱤ ᱫᱚ, ᱩᱱᱤ ᱤᱧᱡᱤᱱᱤᱭᱟᱨ ᱠᱟᱱᱟᱭ᱾ ᱩᱱᱤ ᱱᱤᱛᱚᱜ ᱫᱚ ᱛᱳᱢᱟᱨ ᱤᱱᱰᱤᱭᱟᱱ ᱚᱭᱮᱞ ᱨᱮ ᱱᱩᱭ ᱢᱮᱱᱟᱭᱟ, ᱦᱚᱞᱫᱤᱭᱟ ᱨᱮ ᱢᱮᱱᱟᱭᱟ, ᱯᱟᱨᱟᱫᱤᱯ ᱨᱮ ᱛᱟᱦᱮᱸ ᱠᱟᱱᱟᱭ, ᱚᱱᱠᱟ ᱢᱮᱱᱟᱜᱼᱟ᱾ ᱛᱟᱦᱚᱞᱮ ᱟᱵᱚ, ᱤᱧ ᱭᱳ ᱤᱧ ᱵᱟᱵᱟ ᱛᱟᱹᱠᱤᱱᱟᱜ ᱵᱳᱭᱥᱤᱥᱴᱚ ᱢᱤᱫᱴᱟᱝ ᱠᱟᱱᱟ, ᱚᱥᱚᱢᱵᱷᱚᱵ ᱠᱤᱱ ᱫᱷᱟᱨᱢᱤᱠᱟ᱾ ᱮᱛᱚ ᱠᱤᱱ ᱫᱷᱟᱨᱢᱤᱠᱟ, ᱱᱩᱠᱤᱱ ᱫᱷᱚᱨᱢᱚ ᱢᱟᱱᱮ ᱱᱩᱠᱤᱱ ᱟᱞᱮ ᱚᱱᱟ ᱫᱷᱚᱨᱚᱢ ᱠᱚ ᱦᱮᱡ ᱠᱟᱛᱮ ᱱᱚᱣᱟ ᱨᱮᱱᱟᱜ ᱨᱟᱦᱟ ᱟᱞᱮ ᱟᱹᱜᱩ ᱠᱟᱫᱟ, ᱤᱫᱤ ᱠᱟᱫᱟᱞᱮ, ᱟᱞᱮ ᱵᱚᱭᱦᱟ ᱡᱚᱛᱚ ᱦᱚᱲ ᱜᱮ, ᱱᱚᱜᱼᱚ ᱱᱟ ᱡᱮ, ᱟᱨ ᱟᱞᱮ ᱢᱤᱫᱴᱟᱝ ᱵᱳᱭᱥᱤᱥᱴᱚ ᱠᱟᱱᱟ, ᱟᱞᱮᱭᱟᱜ ᱵᱚᱝᱥᱚ ᱨᱮ ᱟᱞᱮ ᱚᱠᱚᱭ ᱛᱮᱦᱚᱸ ᱦᱚᱲ ᱵᱟᱹᱦᱩ ᱵᱟᱠᱚ ᱟᱹᱜᱩ ᱠᱟᱫ ᱠᱚᱣᱟ᱾ ᱟᱨ ᱚᱠᱚᱭ ᱢᱤᱫᱴᱟᱝ ᱠᱩᱲᱤ ᱜᱤᱫᱽᱨᱟᱹ ᱟᱠᱚ ᱫᱚ ᱵᱟᱠᱚ ᱜᱚᱝ ᱠᱟᱫ ᱠᱚᱣᱟ᱾ ᱤᱧ ᱛᱟᱞᱟ ᱨᱮ ᱥᱟᱛᱴᱤ ᱠᱚᱲᱟ ᱠᱚ, ᱡᱚᱛᱚ ᱜᱮ ᱟᱞᱮ ᱵᱟᱹᱦᱩ ᱠᱟᱫ ᱠᱚᱣᱟ᱾ ᱟᱞᱮ ᱱᱩᱱᱟᱹᱜ ᱵᱚᱭᱦᱟ, ᱛᱟᱨᱯᱚᱨᱮ ᱟᱞᱮ ᱨᱮᱱ ᱡᱟᱦᱟᱸᱭ ᱜᱤᱫᱽᱨᱟᱹ ᱠᱚ, ᱚᱠᱚᱭ ᱟᱠᱚ ᱫᱚ ᱵᱟᱹᱦᱩ ᱵᱟᱠᱚ ᱟᱹᱜᱩ ᱠᱟᱫ ᱠᱚᱣᱟ᱾ ᱟᱵᱚ ᱱᱚᱣᱟ ᱥᱟᱢᱟᱡᱤᱠ ᱤᱧ ᱵᱟ ᱤᱧ ᱱᱚᱣᱟ ᱜᱤᱧ ᱥᱮᱬᱟ ᱦᱚᱴᱚ ᱠᱟᱫ ᱞᱮᱭᱟ ᱡᱮ ᱟᱢ ᱫᱚ ᱥᱚᱢᱟᱡᱽ ᱨᱮᱱᱟᱜ ᱵᱚᱸᱜᱟ ᱵᱩᱨᱩ ᱨᱮᱱᱟᱜ ᱱᱟᱭ ᱱᱟᱯᱟᱭ ᱛᱮ ᱟᱢ ᱟᱥᱤᱥ ᱵᱟᱝ ᱛᱷᱩᱢ ᱟᱥᱤᱥ ᱮᱢ ᱦᱟᱛᱟᱣ ᱠᱷᱟᱱ ᱫᱚ, ᱟᱢ ᱫᱚ ᱟᱭᱳ ᱵᱟᱵᱟᱣᱟᱜ ᱠᱟᱛᱷᱟ ᱛᱮ ᱵᱟᱹᱱᱤᱡ ᱠᱟᱛᱮ ᱟᱢ ᱵᱟᱹᱦᱩ ᱟᱹᱜᱩ, ᱟᱯᱱᱟᱨ ᱛᱮ ᱟᱞᱚᱯᱮ ᱟᱹᱜᱩ ᱡᱚᱝᱟ᱾ ᱛᱟᱦᱚᱞᱮ ᱚᱱᱟ ᱟᱞᱮᱭᱟᱜ ᱡᱮᱱᱟᱨᱮᱥᱚᱱ ᱨᱮ ᱚᱱᱟ ᱵᱟᱹᱱᱩᱜᱼᱟ᱾ ᱟᱞᱮ ᱨᱮᱱ ᱤᱧ ᱥᱟᱡᱚ ᱵᱟ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱯᱮᱭᱟ ᱠᱩᱲᱤ ᱟᱨ ᱱᱩᱠᱩ ᱯᱮᱭᱟ ᱠᱚᱲᱟ, ᱱᱩᱠᱩ ᱚᱠᱚᱭ ᱟᱠᱚ ᱛᱮ ᱵᱟᱠᱚ ᱵᱟᱹᱦᱩ ᱠᱟᱱᱟ᱾ ᱤᱧ ᱦᱚᱯᱚᱱ ᱵᱟ ᱨᱮᱱ ᱚᱱᱠᱟ ᱢᱮᱱᱟᱜ ᱠᱚᱣᱟ, ᱠᱩᱲᱤ ᱠᱚ ᱥᱟᱸᱜᱮᱭᱟ ᱩᱱᱤ ᱫᱚ᱾ ᱟᱫᱚ ᱚᱱᱟ ᱞᱮᱠᱟᱛᱮ ᱟᱞᱮ ᱱᱩᱱᱟᱹᱜ ᱦᱚᱲ ᱢᱮᱱᱟᱜ ᱞᱮᱭᱟ᱾ ᱤᱧ ᱵᱟ ᱛᱟᱠᱚ ᱯᱩᱱ ᱵᱚᱭᱦᱟ ᱠᱚ ᱛᱟᱦᱮᱸ ᱠᱟᱱᱟ᱾ ᱟᱞᱮ ᱯᱩᱱ ᱵᱚᱭᱦᱟ ᱠᱚ ᱡᱟᱦᱟᱸ ᱟᱞᱮ, ᱤᱧ ᱵᱟᱵᱟᱭ ᱢᱟᱨᱟᱝᱟ, ᱤᱧ ᱵᱟᱵᱟ ᱨᱮᱱ ᱟᱞᱮ ᱥᱟᱛ ᱵᱚᱭᱦᱟ, ᱟᱞᱮ ᱯᱮᱱᱮ ᱠᱩᱲᱤ, ᱤᱧ ᱛᱟᱞᱟ ᱵᱟ ᱨᱮᱱ ᱫᱚ ᱥᱟᱛᱴᱤ ᱜᱮ ᱠᱚᱲᱟ᱾ ᱟᱵᱟᱨ ᱤᱧ ᱥᱟᱡᱚ ᱵᱟ ᱨᱮᱱ ᱚᱱᱠᱟ ᱯᱮᱭᱟ ᱠᱚᱲᱟ, ᱟᱨ ᱤᱧ ᱦᱚᱯᱚᱱ ᱵᱟ ᱨᱮᱱ ᱵᱚᱞᱛᱮ ᱵᱟᱨᱭᱟ ᱠᱚᱲᱟ, ᱱᱚᱝᱠᱟ ᱠᱟᱛᱮ ᱟᱞᱮ ᱟᱹᱰᱤ ᱛᱚ ᱢᱤᱫᱴᱟᱝ ᱟᱹᱛᱩ ᱫᱤᱥᱚᱢ ᱯᱮᱨᱮᱡ ᱟᱠᱟᱱ ᱱᱤᱛ ᱤᱧ ᱦᱟᱲᱟᱢ ᱵᱟ ᱨᱮᱱᱟᱜ ᱱᱚᱣᱟ ᱯᱤᱲᱦᱤ ᱨᱮ᱾ ᱛᱚ ᱚᱱᱟ ᱞᱮᱠᱟᱛᱮ ᱟᱞᱮᱭᱟᱜ ᱢᱤᱫᱴᱟᱝ ᱵᱤᱥᱮᱥ, ᱤᱧ ᱵᱟᱵᱟ ᱤᱧ ᱟᱭᱳᱣᱟᱜ ᱢᱤᱫᱴᱟᱝ ᱜᱚᱨᱚᱵᱽ ᱨᱮᱱᱟᱜ ᱡᱳᱜᱽ ᱠᱟᱱᱟ ᱱᱚᱣᱟ, ᱡᱮ ᱟᱞᱮ ᱚᱲᱟᱜ ᱨᱮ ᱱᱚᱝᱠᱟᱱ ᱵᱟᱨᱭᱟ ᱥᱴᱮᱱᱰᱟᱨᱰ ᱪᱟᱹᱠᱨᱤ, ᱨᱤᱡᱟᱨᱵᱷ ᱵᱮᱝᱠ ᱨᱮᱱᱟᱜ ᱪᱟᱹᱠᱨᱤ ᱟᱨ ᱤᱧ ᱵᱟᱨ ᱵᱚᱭᱦᱟ ᱠᱤᱱ ᱪᱟᱹᱠᱨᱤ ᱮᱵᱚᱝ ᱤᱧ ᱨᱮᱱ ᱯᱨᱚᱰᱟᱠᱥᱚᱱ᱾ ᱱᱚᱣᱟ᱾ ᱮᱠᱫᱚᱢ᱾ ᱢᱤᱫᱴᱟᱝ ᱠᱟᱛᱷᱟ ᱫᱤᱠᱩ ᱛᱮᱠᱚ ᱞᱟᱹᱭᱟ ᱡᱮ ᱪᱮᱨᱤᱴᱤ ᱵᱤᱜᱤᱱᱥ ᱮᱴ ᱦᱳᱢ᱾ ᱟᱢ ᱯᱳᱭᱞᱳ ᱚᱲᱟᱜ ᱥᱩᱥᱟᱹᱨ ᱛᱟᱢ, ᱛᱟᱨᱯᱚᱨᱮ ᱫᱤᱥᱚᱢ ᱥᱩᱥᱟᱹᱨ᱾ ᱟᱵᱚ ᱥᱟᱱᱟᱢ ᱦᱚᱲ ᱡᱩᱫᱤ ᱟᱵᱚ ᱱᱤᱡᱮᱨᱮᱱ ᱵᱚᱭᱦᱟ ᱵᱚᱱ ᱧᱮᱞ ᱠᱚᱣᱟ, ᱟᱵᱚᱨᱮᱱ ᱵᱷᱟᱹᱜᱽᱱᱟᱹ ᱵᱷᱟᱹᱜᱽᱱᱤ ᱵᱚᱱ ᱧᱮᱞ ᱠᱚᱣᱟ, ᱵᱷᱟᱭᱯᱳ ᱵᱷᱟᱭᱡᱤ ᱥᱮ ᱱᱩᱠᱩ ᱵᱚᱱ ᱧᱮᱞ ᱠᱚᱣᱟ, ᱥᱚᱢᱟᱡᱽ ᱮᱢᱱᱤ ᱛᱮᱜᱮ ᱞᱟᱦᱟ ᱪᱟᱞᱟᱜᱼᱟ᱾ ᱟᱵᱚ ᱡᱟᱦᱟᱸ ᱵᱚᱱ ᱪᱟᱹᱠᱨᱤ ᱠᱟᱱᱟ, ᱟᱵᱚ ᱥᱟᱱᱛᱟᱲ ᱡᱟᱹᱛᱤᱭᱟᱜ ᱫᱷᱚᱨᱚᱢ ᱨᱮᱱᱟᱜ, ᱥᱟᱹᱨᱤ ᱫᱷᱚᱨᱚᱢ ᱨᱮᱱᱟᱜ ᱥᱮ ᱥᱟᱱᱛᱟᱲ ᱡᱟᱹᱛᱤᱭᱟᱜ ᱠᱳᱴᱷᱟ ᱨᱮᱵᱚᱱ ᱪᱟᱹᱠᱨᱤ ᱠᱟᱱᱟ, ᱥᱟᱱᱛᱟᱲᱟᱜ ᱡᱳᱲᱳ ᱵᱚᱱ ᱡᱚᱢ ᱮᱫᱟ᱾ ᱛᱟᱦᱚᱞᱮ ᱟᱵᱚ ᱥᱟᱱᱛᱟᱲ ᱡᱟᱹᱛᱤ ᱨᱮ ᱪᱟᱹᱠᱨᱤ ᱠᱟᱛᱮ ᱟᱵᱚ ᱡᱩᱫᱤ ᱮᱴᱟᱜ ᱡᱟᱹᱛᱤ ᱵᱚᱱ ᱵᱟᱹᱦᱩ ᱵᱚᱱ ᱟᱹᱜᱩᱭᱮᱭᱟ, ᱟᱞᱮ ᱚᱲᱟᱜ ᱨᱮᱱ ᱡᱟᱦᱟᱸᱭ ᱜᱤᱫᱽᱨᱟᱹ, ᱤᱧᱤᱡ ᱜᱤᱫᱽᱨᱟᱹ WBCS officer ᱠᱟᱱᱟᱭ, ᱵᱚᱨᱫᱷᱚᱢᱟᱱ ᱨᱮ ᱢᱮᱱᱟᱭᱟ᱾ ᱟᱞᱮ ᱨᱮᱱ ᱱᱩᱭ ᱵᱚᱭᱦᱟ ᱨᱮᱱ ᱡᱟᱦᱟᱸᱭ ᱵᱚᱭᱦᱟ ᱱᱩᱭ ᱥᱴᱮᱴ ᱵᱮᱝᱠ, ᱛᱳᱢᱟᱨ ᱵᱮᱝᱠ ᱚᱯᱷ ᱤᱱᱰᱤᱭᱟ ᱨᱮ ᱢᱮᱱᱟᱭᱟ᱾ ᱟᱞᱮ ᱨᱮᱱ ᱟᱨᱦᱚᱸ ᱩᱱᱠᱩ ᱡᱚᱛᱚ ᱵᱚᱭᱦᱟ ᱢᱮᱱᱟᱜ ᱠᱚᱣᱟ, ᱟᱞᱮ ᱫᱤᱠᱩ ᱵᱟᱹᱦᱩ ᱵᱟᱞᱮ ᱦᱟᱛᱟᱣ ᱠᱚᱣᱟ᱾ ᱟᱞᱮ ᱫᱚ ᱮᱠᱫᱚᱢ ᱱᱚᱝᱠᱟ ᱜᱷᱟᱥ ᱡᱚᱢ ᱰᱟᱹᱝᱨᱤ ᱞᱮ ᱦᱟᱛᱟᱣ ᱠᱚᱣᱟ, ᱠᱟᱜᱚᱡᱽ ᱡᱚᱢ ᱰᱟᱹᱝᱨᱤ ᱫᱚ ᱵᱟᱝ᱾ ᱡᱮ ᱠᱷᱟᱹᱞᱤ ᱠᱟᱜᱚᱡᱽ ᱮ ᱦᱟᱛᱟᱣᱟ ᱥᱮ ᱴᱟᱠᱟᱭ ᱧᱮᱞᱟ, ᱚᱱᱠᱟ ᱫᱚ ᱵᱟᱝ᱾ ᱟᱞᱮ ᱫᱚ ᱚᱱᱠᱟᱱᱟᱜ ᱦᱚᱲ ᱞᱮ ᱟᱹᱜᱩ ᱟᱠᱟᱫ ᱠᱚᱣᱟ, ᱟᱞᱮ ᱵᱟᱹᱦᱩ ᱞᱮ ᱟᱹᱜᱩ ᱟᱠᱟᱫ, ᱟᱞᱮ ᱫᱤᱥᱚᱢ ᱠᱷᱚᱱ ᱵᱟᱹᱦᱩ ᱞᱮ ᱟᱹᱜᱩ ᱟᱠᱟᱫᱮᱭᱟ, ᱠᱤᱢᱤᱱ, ᱤᱧ ᱠᱤᱢᱤᱱᱤᱧ ᱟᱹᱜᱩ ᱟᱠᱟᱫᱮᱭᱟ ᱦᱟᱱᱟ, ᱛᱳᱢᱟᱨ ᱥᱤᱞᱫᱟᱹ ᱦᱟᱱᱟ ᱫᱷᱟᱨᱮ ᱠᱷᱚᱱᱟᱜ, ᱟᱨ ᱚᱱᱟ ᱦᱩᱭᱩᱜ ᱠᱟᱱᱟ ᱠᱚ ᱞᱟᱹᱭᱟ ᱯᱟᱨᱩᱞᱤᱭᱟ ᱢᱮᱫᱽᱱᱤᱯᱩᱨ, ᱯᱟᱨᱩᱞᱤᱭᱟ ᱠᱚ ᱧᱮᱞ, ᱮᱠᱫᱚᱢ ᱵᱤᱨ ᱫᱤᱥᱚᱢ᱾ ᱤᱧ ᱯᱟᱸᱡᱟ ᱢᱟᱹᱧ ᱨᱮ ᱢᱟᱨᱟᱝ ᱵᱩᱨᱩ ᱚᱱᱠᱟ ᱯᱟᱸᱡᱟ ᱧᱟᱢ ᱠᱟᱫᱮᱭᱟ, ᱟᱹᱜᱩ ᱠᱟᱫᱮᱭᱟ᱾ ᱚᱱᱟ ᱞᱮᱠᱟᱛᱮ ᱟᱵᱚ ᱚᱲᱟᱜ ᱥᱟᱱᱟᱢ ᱦᱚᱲ ᱫᱮᱥ ᱫᱤᱥᱚᱢ ᱦᱚᱲ ᱵᱚᱱ ᱥᱩᱥᱟᱹᱨ ᱞᱮᱠᱷᱟᱱ ᱫᱚ ᱫᱤᱥᱚᱢ ᱥᱩᱥᱟᱹᱨᱚᱜᱼᱟ᱾ ᱟᱞᱮ ᱚᱲᱟᱜ ᱨᱮ ᱱᱚᱣᱟ ᱥᱩᱥᱟᱹᱨ ᱨᱮᱱᱟᱜ ᱠᱟᱹᱢᱤ ᱢᱮᱱᱟᱜ ᱠᱷᱟᱹᱛᱤᱨ ᱛᱮ ᱫᱮᱥ ᱫᱤᱥᱚᱢ ᱨᱮ ᱱᱚᱣᱟ ᱫᱷᱚᱨᱚᱢ ᱨᱮᱱᱟᱜ ᱠᱟᱛᱷᱟ, ᱥᱟᱹᱨᱤ ᱫᱷᱚᱨᱚᱢ ᱨᱮᱱᱟᱜ ᱠᱟᱛᱷᱟ, ᱟᱞᱮᱭᱟᱜ ᱱᱚᱣᱟ ᱵᱚᱸᱜᱟ ᱵᱩᱨᱩ ᱨᱮᱱᱟᱜ ᱠᱟᱛᱷᱟ, ᱥᱚᱢᱟᱡᱽ ᱵᱟᱧᱪᱟᱣ ᱨᱮᱱᱟᱜ ᱠᱟᱛᱷᱟ ᱨᱮ ᱟᱞᱮ ᱚᱲᱟᱜ ᱥᱩᱥᱟᱹᱨ ᱛᱟᱞᱟᱛᱮ ᱫᱤᱥᱚᱢ ᱥᱩᱥᱟᱹᱨ ᱠᱟᱱᱟ᱾ ᱟᱞᱮ ᱡᱟᱦᱟᱸ ᱵᱷᱟᱹᱜᱽᱱᱟᱹ ᱵᱷᱟᱹᱜᱽᱱᱤ ᱛᱟᱠᱚ, ᱟᱞᱮ ᱤᱧ ᱨᱮᱱ ᱵᱷᱟᱹᱜᱽᱱᱟᱹ ᱦᱩᱭᱩᱜ ᱠᱟᱱᱟ ᱱᱩᱠᱩ ᱤᱧᱡᱤᱱᱤᱭᱟᱨ ᱠᱟᱱᱟᱭ, ᱱᱩᱭ ᱚᱱᱟ ᱡᱟᱦᱟᱸ ᱵᱤᱫᱽᱭᱩᱛ ᱫᱚᱯᱛᱚᱨ ᱨᱮ ᱢᱮᱱᱟᱭᱟ᱾ ᱟᱨ ᱢᱤᱫᱴᱟᱝ ᱤᱧ ᱵᱷᱟᱹᱜᱽᱱᱟᱹ, ᱩᱱᱤ ᱟᱞᱮ ᱴᱷᱮᱱ ᱪᱤᱱᱦᱟᱹ ᱦᱚᱲ ᱠᱟᱱᱟ, ᱩᱱᱤ ᱦᱟᱭ ᱥᱠᱩᱞ ᱴᱤᱪᱟᱨ ᱠᱟᱱᱟᱭ᱾ ᱟᱫᱚ ᱚᱱᱠᱟ ᱞᱮᱠᱟᱛᱮ ᱡᱚᱛᱚ ᱦᱚᱲ ᱜᱮ ᱟᱵᱚ ᱵᱤᱨ ᱫᱤᱥᱚᱢ ᱨᱮ ᱟᱯᱟᱱ ᱟᱹᱯᱤᱱ ᱵᱚᱱ ᱧᱮᱞ ᱞᱮᱠᱷᱟᱱ ᱜᱮ ᱚᱲᱟᱜ ᱵᱚᱱ ᱥᱩᱥᱟᱹᱨ ᱞᱮᱠᱷᱟᱱ ᱫᱤᱥᱚᱢ ᱥᱩᱥᱟᱹᱨᱚᱜᱼᱟ᱾ ᱱᱚᱜᱼᱚ ᱱᱚᱣᱟ᱾ ᱟᱨ ᱦᱟᱺᱰᱤ ᱯᱟᱹᱣᱨᱟᱹ ᱟᱞᱮ ᱯᱚᱧᱪᱟᱭᱮᱛ ᱤᱧ ᱵᱟᱵᱟ ᱵᱟᱭ ᱡᱚᱴᱮᱫ ᱟᱠᱟᱫᱟ, ᱟᱞᱮ ᱠᱳᱱᱳ ᱫᱤᱱ ᱵᱟᱞᱮ ᱧᱩᱭᱟ᱾ ᱱᱚᱣᱟ ᱢᱤᱫᱴᱟᱝ ᱵᱳᱭᱥᱤᱥᱴᱚ ᱠᱟᱱᱟ᱾ ᱟᱞᱮ ᱨᱮᱱ ᱱᱩᱱᱟᱹᱜ ᱡᱮᱱᱟᱨᱮᱥᱚᱱ ᱢᱮᱱᱟᱜ ᱠᱚᱣᱟ, ᱟᱞᱮ ᱩᱱᱟᱹᱜ ᱦᱚᱲ 100 ᱡᱚᱱ ᱞᱮᱠᱟ ᱡᱮᱱᱟᱨᱮᱥᱚᱱ ᱦᱩᱭ ᱠᱟᱱᱟ, ᱟᱞᱮ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱡᱚᱴᱮᱫᱟ᱾ ᱤᱧ ᱟᱭᱳ ᱦᱟᱺᱰᱤ ᱯᱟᱹᱣᱨᱟᱹ ᱵᱟᱭ ᱧᱩ ᱜᱮᱭᱟ᱾ ᱤᱧ ᱟᱭᱳ ᱱᱤᱛᱚᱜ 90 ᱵᱚᱪᱷᱚᱨ ᱵᱚᱭᱚᱥ ᱨᱮ ᱪᱟᱞᱟᱣ ᱱᱚᱣᱟ 25 ᱨᱮᱱᱟᱜ ᱟᱜᱚᱥᱴ, 30 ᱟᱜᱚᱥᱴ ᱨᱮ ᱵᱚᱸᱜᱟ ᱛᱟᱞᱟ ᱟᱠᱟᱱᱟ, 90 ᱵᱚᱪᱷᱚᱨ ᱵᱚᱭᱚᱥ ᱨᱮ᱾ ᱤᱧ ᱦᱚᱸ ᱠᱤᱱᱛᱩ ᱠᱮᱴᱮᱡ ᱜᱮ ᱛᱟᱦᱮᱸ ᱠᱟᱱᱟ᱾ ᱠᱳᱱᱳ ᱫᱤᱱ ᱤᱧ ᱵᱩᱞ ᱵᱟᱞᱮ ᱧᱮᱞ ᱠᱟᱫᱮ, ᱚᱱᱟ ᱰᱟᱦᱟᱨ ᱠᱚ ᱵᱟᱞᱮ ᱧᱮᱞ᱾ ᱛᱟᱦᱞᱮ ᱚᱱᱟ ᱞᱮᱠᱟᱛᱮ ᱟᱵᱚ ᱦᱟᱺᱰᱤ ᱯᱟᱹᱣᱨᱟᱹ ᱠᱷᱚᱱ ᱥᱚᱢᱟᱡᱽ ᱥᱟᱺᱜᱤᱧ ᱨᱮᱵᱚᱱ ᱛᱟᱦᱮᱱᱟ᱾ ᱦᱟᱺᱰᱤ ᱯᱟᱹᱣᱨᱟᱹ ᱧᱩ ᱞᱮᱠᱷᱟᱱ ᱛᱮᱜᱮ ᱟᱵᱚ ᱥᱚᱢᱟᱡᱽ, ᱴᱟᱠᱟ ᱯᱚᱭᱥᱟ ᱟᱭ ᱠᱟᱛᱮ ᱦᱟᱺᱰᱤ ᱯᱟᱹᱣᱨᱟᱹ ᱡᱚᱵᱮ ᱠᱟᱛᱮ ᱜᱮ ᱥᱚᱢᱟᱡᱽ ᱱᱟᱥᱟᱣ ᱠᱟᱱᱟ᱾ ᱱᱚᱣᱟ ᱱᱟᱯᱟᱭ ᱜᱮ ᱵᱷᱟᱹᱜᱤ ᱛᱟᱦᱮᱱ ᱯᱮ, ᱫᱤᱥᱚᱢ ᱥᱩᱥᱟᱹᱨ ᱨᱮᱵᱚᱱ ᱛᱟᱦᱮᱱᱟᱵᱚᱱ, ᱚᱲᱟᱜ ᱵᱚᱱ ᱥᱩᱥᱟᱹᱨᱟᱵᱚᱱ᱾